ᱧᱟᱯᱟᱢ ᱨᱩᱣᱟᱹᱲ᱾ ᱚᱱᱚᱞᱤᱭᱟᱹ ᱜᱚᱢᱠᱮ ᱠᱚᱞᱤᱱᱫᱨᱚᱱᱟᱛᱷ ᱢᱟᱱᱰᱤ᱾ ᱵᱟᱹᱨᱥᱟᱹ᱾ ᱦᱮᱸᱥᱟᱜᱰᱤ ᱟᱛᱳ ᱨᱮᱱ᱾ ᱟᱹᱰᱤ ᱠᱚᱥᱴᱚ ᱠᱟᱛᱮ ᱟᱭᱳ ᱵᱟᱵᱟ ᱚᱞᱚᱜ ᱯᱟᱲᱦᱟᱣ ᱠᱤᱱ ᱥᱮᱬᱟ ᱦᱚᱪᱚ ᱞᱮᱫᱮᱭᱟ᱾ ᱠᱟᱛᱷᱟᱭ ᱟᱹᱰᱤ ᱨᱮᱸᱜᱮᱡ ᱜᱮᱠᱚ ᱛᱟᱦᱮᱸ ᱠᱟᱱᱟ᱾ ᱢᱤᱫ ᱫᱤᱱ ᱠᱟᱹᱢᱤ ᱵᱟᱝ ᱠᱚ ᱩᱰᱩᱠ ᱞᱮᱱᱠᱷᱟᱱ ᱴᱩᱠᱩᱡ ᱜᱮ ᱵᱟᱝ ᱪᱚᱸᱫᱟᱜ ᱠᱟᱱ ᱛᱟᱦᱮᱸ᱾ ᱵᱟᱹᱨᱥᱟᱹ ᱫᱚ ᱢᱤᱫ ᱠᱟᱹᱴᱤᱡ ᱠᱷᱚᱱ ᱜᱮ ᱞᱟᱥᱮᱨ ᱦᱟᱛᱟᱝ ᱜᱤᱫᱽᱨᱟᱹ ᱠᱟᱱᱟᱭ᱾ ᱵᱟᱹᱨᱥᱟᱹᱣᱟᱜ ᱵᱩᱫᱽᱫᱷᱤ ᱧᱮᱞᱛᱮ ᱯᱟᱲᱟ ᱯᱩᱲᱥᱤ ᱟᱫᱚᱢ ᱦᱚᱲ ᱫᱚᱠᱚ ᱟᱹᱥᱭᱟᱹᱲᱚᱜ ᱠᱟᱱ ᱛᱟᱦᱮᱸ᱾ ᱮᱱᱛᱮ ᱮᱴᱟᱜ ᱠᱚᱨᱮᱱ ᱜᱤᱫᱽᱨᱟᱹ ᱯᱤᱫᱽᱨᱟᱹ ᱫᱚ ᱚᱞᱚᱜ ᱯᱟᱲᱦᱟᱣ ᱥᱮᱫ ᱜᱮ ᱵᱟᱝ ᱠᱚ ᱢᱚᱦᱰᱟᱜ ᱠᱟᱱᱟ᱾ ᱚᱞᱚᱜ ᱯᱟᱲᱦᱟᱣ ᱫᱚ ᱯᱚᱨᱤᱵᱮᱥ ᱪᱮᱛᱟᱱ ᱨᱮᱦᱚᱸ ᱴᱮᱦᱟᱸᱰ ᱛᱟᱦᱮᱱᱟ᱾ ᱱᱚᱣᱟ ᱠᱟᱛᱷᱟ ᱫᱚ ᱪᱤᱠᱟᱹᱛᱮᱢ ᱵᱩᱡᱷᱟᱹᱣ ᱠᱚᱣᱟ? ᱵᱟᱹᱨᱥᱟᱹ ᱛᱮᱠᱚᱣᱟᱜ ᱯᱚᱨᱤᱵᱮᱥ ᱫᱚ ᱵᱷᱟᱜᱮ ᱛᱟᱦᱮᱸ ᱠᱟᱱᱟ, ᱚᱱᱟ ᱫᱚ ᱵᱟᱹᱧ ᱢᱮᱱ ᱮᱫᱟ᱾ ᱛᱚᱵᱮ ᱟᱡ ᱵᱟᱵᱟ ᱨᱟᱢᱥᱟᱹᱭ ᱚᱞᱚᱜ ᱯᱟᱲᱦᱟᱣ ᱨᱮᱭᱟᱜ ᱢᱚᱨᱢᱚ ᱫᱚᱭ ᱵᱩᱡᱽ ᱞᱮᱫᱟ᱾ ᱚᱞᱚᱜ ᱯᱟᱲᱦᱟᱣ ᱛᱮ ᱦᱚᱲ ᱠᱚ ᱟᱹᱠᱤᱞᱚᱜᱼᱟ, ᱵᱩᱨᱫᱷᱤ ᱫᱟᱲᱮᱛᱮ ᱫᱤᱥᱚᱢ ᱠᱚ ᱥᱩᱥᱟᱹᱨᱟ, ᱥᱚᱢᱟᱡᱽ ᱠᱮᱴᱮᱡᱚᱜᱼᱟ᱾ ᱵᱟᱹᱨᱥᱟᱹ ᱫᱚ ᱥᱤᱠᱷᱤᱛ ᱠᱚᱲᱟ᱾ ᱟᱛᱳ ᱥᱠᱩᱞ ᱨᱤᱱ ᱯᱚᱱᱰᱤᱛ ᱢᱚᱦᱟᱥᱚᱭ ᱠᱟᱱᱟᱭ᱾ ᱤᱱᱟᱹ ᱫᱷᱚᱨᱟᱫᱷᱚᱨᱤ ᱫᱚ ᱫᱩᱠ ᱨᱮ ᱥᱩᱠ ᱨᱮ ᱡᱚᱛᱚ ᱜᱮᱠᱚ ᱦᱚᱦᱚᱣᱟᱭᱟ᱾ ᱦᱟᱲᱟᱢ ᱵᱩᱰᱷᱤ ᱠᱤᱱ ᱠᱷᱟᱹᱯᱟᱹᱨᱤ ᱟᱠᱟᱱᱟ, ᱵᱟᱹᱨᱥᱟᱹ ᱯᱚᱱᱰᱤᱛ ᱦᱚᱦᱚᱣᱟᱭ ᱢᱮ᱾ ᱫᱚᱨᱵᱟᱨ ᱦᱩᱭᱩᱜ ᱠᱟᱱᱟ, ᱵᱟᱹᱨᱥᱟᱹ ᱯᱚᱱᱰᱤᱛ ᱫᱮᱞᱟᱣᱟᱭ ᱢᱮ᱾ ᱵᱟᱹᱨᱥᱟᱹ ᱦᱚᱸ ᱵᱟᱭ ᱚᱡᱽ ᱵᱟᱲᱟᱭᱟ᱾ ᱡᱟᱦᱟᱸ ᱨᱮ ᱵᱟᱹᱨᱥᱟᱹ, ᱚᱸᱰᱮ ᱫᱚ ᱥᱟᱢᱠᱟ ᱥᱟᱹᱴᱤ ᱦᱚᱸ ᱦᱩᱭᱩᱜ ᱠᱟᱱ ᱛᱟᱦᱮᱸ ᱜᱮᱭᱟ᱾ ᱢᱮᱱᱠᱷᱟᱱ ᱟᱛᱳ ᱚᱲᱟᱜ ᱦᱚᱲ ᱡᱷᱚᱛᱚ ᱦᱚᱲ ᱫᱚ ᱵᱩᱜᱤ ᱠᱚ ᱠᱷᱚᱡᱽ ᱛᱮ? ᱟᱫᱚᱢ ᱦᱚᱲ ᱫᱚ ᱦᱚᱲ ᱥᱩᱞᱠᱟᱹᱣ ᱜᱮ ᱛᱟᱠᱚ ᱠᱟᱹᱢᱤ᱾ ᱮᱱᱠᱷᱟᱱ ᱠᱩᱞᱦᱤ ᱫᱩᱲᱩᱵ ᱦᱩᱭᱩᱜᱼᱟ, ᱟᱨ ᱠᱩᱞᱦᱤ ᱫᱩᱲᱩᱵ ᱦᱩᱭ ᱞᱮᱱᱠᱷᱟᱱ ᱜᱮ ᱵᱟᱹᱥᱠᱟᱹᱜ ᱯᱩᱭᱥᱟᱹ ᱨᱮᱭᱟᱜ ᱯᱟᱹᱣᱨᱟᱹ ᱧᱩ ᱫᱚ ᱧᱟᱢᱚᱜ ᱜᱮᱭᱟ᱾ ᱞᱩᱥᱤ ᱛᱮᱠᱤᱱ ᱥᱤ ᱯᱩᱨᱩᱥ ᱠᱤᱱ ᱠᱷᱟᱹᱯᱟᱹᱨᱤ ᱞᱮᱱᱟ᱾ ᱜᱟᱞᱢᱟᱨᱟᱣ ᱥᱚᱡᱷᱮ ᱠᱟᱜ ᱞᱟᱹᱜᱤᱫ ᱡᱚᱡᱚᱰᱤ ᱠᱚ ᱦᱚᱦᱚᱣᱟᱫᱮ ᱛᱟᱦᱮᱸᱫ᱾ ᱵᱟᱝᱢᱟ ᱚᱱᱟ ᱟᱹᱛᱩ ᱦᱚᱲ ᱠᱚ ᱜᱚᱴᱟ ᱟᱠᱟᱫᱟ, ᱞᱩᱥᱤ ᱛᱤᱠᱤᱱ 100 ᱴᱟᱠᱟ ᱠᱟᱛᱮ ᱮᱢᱚᱜ ᱦᱩᱭᱩᱜ ᱛᱟᱹᱠᱤᱱᱟ᱾ ᱵᱟᱹᱨᱥᱟᱹ ᱫᱚᱭ ᱵᱟᱛ ᱠᱟᱹᱴᱤ ᱞᱮᱫᱟ᱾ ᱢᱮᱱ ᱞᱮᱫᱟᱭ, "ᱮ ᱵᱟᱵᱟ ᱛᱮᱠᱚ, ᱢᱤᱫ ᱜᱟᱸᱰᱚ ᱢᱤᱫ ᱢᱟᱹᱪᱤ ᱦᱚᱲ ᱠᱟᱱᱟ ᱠᱤᱱ᱾ ᱤᱱᱟᱹ ᱚᱲᱟᱜ ᱠᱷᱚᱱ ᱜᱮ ᱯᱷᱩᱨᱩᱱ ᱫᱚ ᱮᱢᱚᱜ ᱦᱩᱭᱩᱜ ᱛᱟᱹᱠᱤᱱᱟ᱾ ᱡᱟᱜᱮ ᱵᱟᱹᱥᱠᱟᱹ ᱦᱟᱛᱟᱣ ᱠᱟᱛᱮ ᱥᱟᱢᱠᱟ ᱥᱟᱹᱴᱤ ᱠᱟᱜ ᱠᱤᱱ ᱠᱷᱟᱱ ᱜᱮ᱾ ᱟᱨᱦᱚᱸ ᱥᱩᱨᱟᱹᱭ ᱨᱤᱱᱤᱡ ᱠᱚ ᱰᱟᱹᱱ ᱞᱮᱫᱮ ᱨᱮᱦᱚᱸ 2000 ᱴᱟᱠᱟ ᱠᱚ ᱰᱟᱰᱚᱢᱮ ᱠᱟᱱᱟ᱾ ᱩᱱ ᱨᱮᱦᱚᱸ ᱢᱤᱫ ᱵᱟᱨ ᱠᱟᱛᱷᱟᱭ ᱨᱚᱲ ᱞᱮᱫ ᱛᱮ ᱨᱚᱦᱚᱲ ᱦᱟᱯᱟ ᱵᱚᱦᱚᱜ ᱨᱮ ᱧᱩᱨ ᱟᱫᱮ ᱛᱟᱦᱮᱸᱫ᱾ ᱚᱱᱮ ᱩᱱ ᱠᱷᱚᱱ ᱵᱚᱨᱥᱟ ᱫᱚᱭ ᱦᱩᱫᱤᱥ ᱞᱮᱫᱟ, ᱥᱚᱢᱟᱡᱽ ᱨᱤᱱ ᱦᱚᱲ ᱵᱩᱡᱷᱟᱹᱣ ᱫᱚ ᱵᱟᱝ ᱟᱞᱜᱟᱣᱟ᱾ ᱛᱚᱵᱮᱭ ᱡᱤᱫ ᱞᱮᱫᱟ, ᱱᱩᱠᱩ ᱦᱚᱲ ᱢᱤᱫ ᱫᱤᱱ ᱵᱟᱝ ᱢᱤᱫ ᱫᱤᱱ ᱨᱟᱦᱟ ᱨᱮᱭ ᱟᱹᱜᱩ ᱠᱚᱣᱟ᱾ ᱵᱚᱨᱥᱟ ᱫᱚ ᱥᱚᱢᱟᱡᱽ ᱥᱩᱥᱟᱹᱨ ᱠᱟᱹᱢᱤ ᱨᱮᱭ ᱪᱷᱩᱴᱟᱹᱣ ᱮᱱᱟ᱾ ᱡᱟᱦᱟᱸ ᱨᱮᱜᱮ ᱥᱟᱶᱛᱟ ᱢᱤᱫᱩᱱ ᱦᱩᱭᱩᱜ, ᱚᱸᱰᱮ ᱜᱮ ᱵᱚᱨᱥᱟ᱾ ᱟᱡ ᱨᱤᱱ ᱡᱩᱨᱤᱫᱟᱨ ᱦᱚᱸ ᱧᱟᱢ ᱞᱮᱫ ᱠᱚᱣᱟᱭ᱾ ᱫᱮᱥ ᱫᱤᱥᱚᱢ ᱥᱟᱸᱜᱷᱟᱨᱮ ᱩᱰᱩᱠ ᱮᱱᱟ᱾ ᱩᱱᱫᱚ ᱛᱮᱦᱮᱧ ᱜᱟᱯᱟ ᱞᱮᱠᱟ ᱯᱟᱹᱴᱤ ᱴᱟᱹᱴᱤ ᱫᱚ ᱵᱟᱝ ᱛᱟᱦᱮᱸ ᱠᱟᱱᱟ᱾ ᱥᱚᱢᱟᱡᱽ ᱪᱮᱛᱟᱱ ᱦᱚᱲᱟᱜ ᱫᱚᱨᱚᱫ ᱛᱟᱦᱮᱸ ᱠᱟᱱᱟ᱾ ᱥᱚᱢᱟᱡᱽ ᱵᱤᱨᱩᱫᱽ ᱨᱮ ᱚᱦᱚᱜᱮᱢ ᱨᱚᱲ ᱯᱟᱨᱚᱢ ᱠᱮᱭᱟ᱾ ᱡᱷᱩᱢᱞᱟᱹᱭ ᱢᱮᱱᱛᱮ ᱫᱤᱥᱚᱢ ᱦᱚᱲ ᱠᱚ ᱫᱟᱹᱲ ᱥᱩᱨᱩᱜ ᱠᱟᱱ ᱛᱟᱦᱮᱸ᱾ ᱵᱚᱨᱥᱟ ᱟᱡ ᱵᱟᱵᱟ ᱫᱚ ᱢᱩᱨᱩᱠ ᱦᱚᱲ᱾ ᱵᱟᱭ ᱵᱟᱰᱟᱭ ᱦᱚᱲ ᱥᱟᱶ ᱛᱟᱯᱟᱢ ᱠᱷᱟᱹᱯᱟᱹᱨᱤ ᱚᱠᱛᱚ ᱪᱤᱜᱟᱹᱲ᱾ ᱥᱮᱛᱟᱜ ᱨᱮ ᱵᱮᱨᱮᱫ ᱠᱟᱛᱮ ᱦᱟᱥᱟ ᱠᱟᱹᱢᱤ ᱚᱰᱚᱠᱚᱜᱼᱟ, ᱨᱩᱣᱟᱹᱲᱟᱭ ᱥᱤᱸᱜᱟᱹᱲ᱾ ᱢᱤᱫ ᱫᱤᱱ ᱚᱠᱚᱭ ᱪᱚᱝ ᱠᱚ ᱞᱟᱹᱭ ᱟᱫᱮ, ᱵᱟᱝᱢᱟ ᱦᱚᱯᱚᱱ ᱢᱮ ᱫᱚ ᱵᱟᱹᱦᱩ ᱞᱟᱹᱜᱤᱫ ᱫᱤᱥᱚᱢᱮ ᱫᱟᱬᱟᱱ ᱠᱟᱱᱟ᱾ ᱵᱚᱨᱥᱟ ᱟᱡ ᱵᱟᱵᱟ ᱫᱚᱭ ᱦᱟᱭ ᱴᱟᱴᱠᱟ ᱞᱮᱱᱟ᱾ "ᱪᱤᱞᱤ ᱵᱟᱹᱦᱩᱭᱟ? ᱵᱟᱹᱦᱩ ᱜᱮ ᱟᱹᱣᱨᱤᱧ ᱟᱹᱜᱩᱣᱟᱭᱟ᱾ ᱢᱮᱫ ᱠᱟᱱ ᱛᱟᱯᱮᱭᱟ ᱮᱸᱜᱟᱛᱮ?" "ᱦᱮᱸ ᱨᱟᱢᱥᱟᱹᱭ ᱫᱟᱫᱟ, ᱡᱚᱛᱚ ᱦᱚᱲ ᱠᱚ ᱞᱟᱹᱭ ᱮᱫᱟ, ᱵᱚᱨᱥᱟ ᱵᱟᱹᱵᱩ ᱫᱚ ᱢᱤᱫᱴᱟᱝ ᱠᱩᱲᱤ ᱦᱚᱯᱚᱱᱮ ᱟᱥᱮᱱ ᱵᱟᱲᱟᱭᱮᱭᱟ᱾" ᱫᱟᱜ ᱜᱷᱟᱴ, ᱰᱟᱹᱰᱤ ᱜᱷᱟᱴ ᱪᱟᱢ ᱯᱷᱟᱴᱟᱣ ᱮᱱᱟ᱾ ᱦᱩᱭ ᱦᱚᱸ ᱫᱟᱲᱮᱭᱟᱜᱼᱟ᱾ ᱨᱟᱢᱥᱟᱭ ᱫᱚ ᱵᱷᱟᱵᱽᱱᱟ ᱛᱮᱭ ᱜᱩᱲᱩᱢ ᱮᱱᱟ᱾ ᱥᱤ ᱯᱩᱨᱩᱥ ᱠᱤᱱ ᱜᱟᱞᱢᱟᱨᱟᱣᱟ᱾ ᱱᱩᱱᱟᱹᱜ ᱵᱟᱹᱞᱴᱟᱹ ᱥᱮᱛᱟ ᱞᱮᱠᱟ ᱫᱟᱬᱟᱱ ᱨᱮᱫᱚ ᱪᱮᱫᱟᱜ ᱫᱚ ᱵᱟᱭ ᱵᱟᱹᱲᱤᱡᱚᱜᱼᱟ? ᱢᱤᱫ ᱫᱤᱱ ᱮᱸᱜᱟᱛ ᱛᱮᱫ ᱜᱮᱭ ᱠᱩᱞᱤ ᱠᱮᱫᱮᱭᱟ, "ᱦᱮᱸ ᱵᱮᱴᱟ, ᱦᱚᱲ ᱠᱚ ᱞᱟᱹᱭᱮᱫ ᱫᱚ᱾" "ᱪᱮᱫ ᱠᱚ ᱞᱟᱹᱭᱮᱫᱟ?" "ᱠᱟᱛᱷᱟᱭ ᱪᱤᱞᱤ ᱠᱚ ᱢᱟᱥᱮᱱ ᱵᱟᱲᱟᱭᱮᱫ ᱠᱚᱣᱟ?" "ᱵᱟᱝ ᱟᱭᱳ ᱵᱟᱝ, ᱦᱚᱲᱟᱜ ᱠᱟᱛᱷᱟ ᱛᱮ ᱮᱠᱟᱞ ᱟᱞᱚᱵᱮᱱ ᱯᱟᱹᱛᱭᱟᱹᱜᱼᱟ᱾ ᱢᱮᱱᱮᱫ ᱛᱟᱦᱮᱸ ᱟᱹᱞᱤᱧ, ᱥᱩᱫᱟᱢᱰᱤ ᱠᱟᱲᱤᱭᱚ ᱦᱚᱯᱚᱱ ᱮᱨᱟ ᱞᱤᱧ ᱠᱤᱢᱤᱱᱮᱭᱟ᱾" "ᱦᱚᱲᱟᱜ ᱞᱟᱹᱭ ᱠᱟᱛᱷᱟ ᱛᱮᱵᱤᱱ ᱵᱚᱛᱚᱨ ᱟᱠᱟᱱᱟ?" ᱢᱟᱹᱦᱤᱨ ᱟᱲᱟᱝ ᱛᱮ ᱟᱡ ᱟᱭᱳᱭ ᱞᱟᱹᱭ ᱠᱮᱫᱟ, "ᱵᱟᱝ ᱵᱮᱴᱟ, ᱤᱧ ᱫᱚᱧ ᱵᱩᱰᱷᱤ ᱦᱚᱲ, ᱫᱟᱜ ᱠᱚ ᱵᱟᱹᱧ ᱟᱹᱜᱩ ᱫᱟᱲᱮᱭᱟᱜᱼᱟ᱾ ᱚᱲᱟᱜ ᱨᱮᱦᱚᱸ ᱜᱟᱛᱮ ᱜᱟᱯᱟᱛᱮ ᱞᱤᱧ ᱛᱟᱦᱮᱱᱟ᱾ ᱥᱟᱹᱨᱤ ᱜᱮ ᱵᱮᱴᱟ, ᱛᱮᱞ ᱥᱟᱶᱟᱨ, ᱩᱥᱩᱞ ᱢᱩ, ᱫᱟᱞᱟᱭ ᱫᱟᱞᱟᱭ ᱵᱚᱦᱚᱜ ᱩᱵ, ᱢᱮᱛᱟᱜ ᱢᱮ ᱯᱟᱣᱨᱟ ᱡᱩᱨᱤ ᱞᱮᱠᱟ ᱵᱤᱱ ᱡᱩᱨᱤᱜᱼᱟ᱾" ᱵᱚᱨᱥᱟ ᱵᱟᱭ ᱵᱟᱝ ᱞᱮᱫᱟ᱾ ᱟᱡ ᱟᱭᱳᱣᱟᱜ ᱟᱸᱥᱮ ᱯᱩᱨᱩᱱ ᱠᱮᱫᱟ᱾ ᱵᱟᱯᱞᱟ ᱠᱟᱛᱮ ᱦᱚᱸ ᱵᱚᱨᱥᱟ ᱫᱚ ᱦᱟᱸᱰᱮ ᱱᱟᱰᱮᱭ ᱫᱟᱬᱟᱱ ᱜᱮᱭᱟ᱾ ᱵᱟᱯᱞᱟ ᱯᱟᱹᱦᱤᱞ ᱡᱟᱦᱟᱸᱭ ᱠᱚᱠᱚ ᱚᱠᱛᱟ ᱵᱟᱲᱟᱭᱮᱫ ᱛᱟᱦᱮᱸ, ᱩᱱᱠᱩ ᱫᱚᱠᱚ ᱢᱚᱪᱨᱚᱫ ᱟᱠᱟᱱᱟ᱾ ᱵᱟᱯᱞᱟ ᱦᱩᱭ ᱠᱟᱛᱮ ᱢᱤᱫ ᱥᱮᱨᱢᱟ ᱛᱟᱞᱟ᱾ "ᱢᱮᱱᱤᱫᱤᱧ, ᱟᱨ ᱛᱤᱱᱟᱹᱜ ᱫᱤᱱᱮᱢ ᱠᱟᱵᱟᱜ ᱠᱟᱵᱟᱜ ᱵᱟᱲᱟᱭᱟ?" ᱵᱚᱨᱥᱟ ᱫᱚ ᱪᱮᱴᱮ ᱧᱩᱨᱟᱫᱮ ᱞᱮᱠᱟᱭ ᱵᱩᱡᱽ ᱠᱮᱫᱟ᱾ ᱪᱮᱫ ᱮ ᱢᱮᱱ ᱮᱫᱟ ᱱᱩᱭ ᱠᱩᱲᱤ ᱦᱚᱯᱚᱱ? ᱢᱤᱫ ᱜᱷᱟᱹᱲᱤ ᱛᱷᱤᱨ ᱮᱱᱟ᱾ ᱩᱭᱦᱟᱹᱨ ᱮᱫᱟᱭ, ᱥᱟᱹᱨᱤ ᱥᱟᱹᱨᱤ ᱜᱮᱭ ᱢᱮᱢᱮᱱ ᱠᱟᱱᱟ ᱥᱮ ᱵᱟᱝ? "ᱦᱟᱸᱰᱮ ᱢᱤᱴᱤᱝ, ᱱᱟᱰᱮ ᱢᱤᱴᱤᱝ, ᱞᱚᱥᱱᱟ ᱠᱟᱛᱮᱢ ᱫᱟᱬᱟᱱ ᱠᱟᱱ ᱫᱚ, ᱚᱲᱟᱜ ᱜᱮ ᱟᱹᱜᱩ ᱠᱚᱢ ᱥᱮ᱾ ᱵᱚᱨᱥᱟ ᱵᱩᱡᱷᱟᱹᱣ ᱨᱮᱭᱟᱜ ᱮ ᱠᱩᱨᱩᱢᱩᱴᱩ ᱞᱮᱫ ᱜᱮᱭᱟ, ᱢᱮᱱᱠᱷᱟᱱ ᱵᱟᱭ ᱵᱩᱡᱷᱟᱹᱣ ᱫᱟᱲᱮᱭᱟᱫᱮᱭᱟ᱾ ᱰᱷᱮᱨ ᱵᱩᱡᱷᱟᱹᱣ ᱞᱮᱠᱷᱟᱱ ᱥᱮᱸᱜᱮᱞ ᱥᱩᱥᱩᱨ ᱵᱟᱝ ᱞᱮᱠᱟᱭ ᱵᱷᱟᱱ ᱵᱷᱟᱱᱟᱣ ᱵᱟᱲᱟᱭᱟ᱾ ᱟᱥᱚᱞ ᱨᱮ ᱵᱩᱨᱫᱷᱤ ᱦᱚᱸᱛᱚ ᱤᱱᱟᱹ ᱜᱮᱛᱟᱭ᱾ ᱡᱟᱦᱟᱸ ᱠᱚ ᱞᱟᱹᱭ ᱯᱩᱴᱤ ᱟᱠᱟᱣᱫᱮᱭᱟ, ᱤᱱᱟᱹ ᱜᱮᱭ ᱵᱩᱡᱟ᱾ ᱵᱤᱨᱫᱟᱹ ᱵᱩᱨᱫᱷᱤ ᱛᱚ ᱵᱟᱹᱱᱩᱜ ᱛᱟᱭᱟ᱾ ᱡᱟᱦᱟᱸᱭ ᱫᱚ ᱦᱚᱲᱮ ᱵᱩᱡᱷᱟᱹᱣᱮᱫ ᱠᱚ ᱛᱟᱦᱮᱸ, ᱥᱤᱯᱩᱨᱩᱥᱟᱜ ᱡᱷᱟᱢᱮᱞᱟᱭ ᱥᱟᱢᱠᱟᱥᱟᱹᱴᱤ ᱫᱟᱲᱮᱭᱟᱜ ᱠᱟᱱ ᱛᱟᱦᱮᱸ᱾ ᱛᱮᱦᱮᱧ ᱩᱱᱤᱜᱮ ᱱᱚᱝᱠᱟᱱ ᱦᱟᱞᱚᱛ ᱨᱮᱭ ᱯᱟᱲᱟᱜᱼᱟ, ᱱᱚᱣᱟ ᱫᱚ ᱵᱟᱭ ᱦᱩᱫᱤᱥ ᱟᱠᱟᱫ ᱛᱟᱦᱮᱸ᱾ ᱥᱟᱹᱨᱤ ᱠᱟᱛᱷᱟ ᱞᱟᱹᱭᱛᱮ ᱪᱮᱫ, ᱵᱚᱨᱥᱟᱣᱟᱜ ᱫᱚ ᱢᱤᱫ ᱛᱤᱞᱢᱤᱧ ᱦᱚᱸ ᱫᱳᱥ ᱵᱟᱹᱱᱩᱜ ᱛᱟᱭᱟ᱾ ᱠᱚᱲᱟ ᱦᱚᱯᱚᱱ ᱥᱚᱢᱟᱡᱽ ᱥᱩᱥᱟᱹᱨ ᱞᱟᱹᱜᱤᱫ ᱵᱟᱝ ᱠᱚ ᱞᱟᱦᱟ ᱦᱮᱡ ᱞᱮᱱᱠᱷᱟᱱ ᱚᱠᱚᱭ ᱫᱚᱭ ᱥᱩᱥᱟᱹᱨᱟ? ᱵᱚᱨᱚᱝ ᱪᱚ ᱠᱩᱲᱤ ᱦᱚᱯᱚᱱ ᱠᱚᱣᱟᱜ ᱦᱚᱸ ᱥᱩᱥᱟᱹᱨ ᱠᱟᱹᱢᱤ ᱨᱮ ᱜᱚᱲᱚ ᱞᱮᱠ ᱠᱟᱱᱟ᱾ ᱵᱚᱨᱥᱟ ᱩᱭᱦᱟᱹᱨ ᱨᱟᱠᱟᱵ ᱩᱭᱦᱟᱹᱨ ᱟᱬᱜᱚᱭᱟᱭ, ᱪᱮᱫ ᱮ ᱪᱤᱠᱟᱹᱭᱟ? ᱥᱤᱯᱩᱨᱩᱥᱟᱜ ᱠᱷᱟᱹᱯᱟᱹᱨᱤ ᱵᱟᱦᱨᱮ ᱞᱮᱱᱠᱷᱟᱱ ᱦᱚᱲᱟᱜ ᱢᱩᱞᱢᱩᱞᱤ ᱦᱩᱭᱩᱜᱼᱟ᱾ ᱚᱱᱟ ᱠᱚ ᱫᱤᱥᱟᱹ ᱠᱟᱛᱮ ᱛᱷᱤᱨ ᱛᱷᱟᱨ ᱜᱮ ᱛᱟᱦᱮᱱᱮ ᱠᱩᱨᱩᱢᱩᱴᱩᱭᱟᱭ, ᱢᱮᱱᱠᱷᱟᱱ ᱛᱷᱤᱨ ᱮ ᱛᱟᱦᱮᱸ ᱦᱚᱪᱚᱣᱟᱭ ᱥᱮ? ᱢᱮᱱᱫᱟᱹᱧ, ᱛᱷᱤᱨᱚᱜ ᱟᱢ ᱥᱮ ᱵᱟᱝ? ᱟᱪᱪᱷᱟ ᱠᱩᱲᱤ ᱦᱚᱯᱚᱱ ᱛᱚ᱾ ᱪᱮᱫ ᱤᱧ ᱛᱷᱤᱨᱚᱜᱼᱟ? ᱪᱮᱫ ᱤᱧ ᱛᱷᱤᱨᱚᱜᱼᱟ? ᱤᱧ ᱫᱚ ᱪᱮᱫ ᱢᱮᱫ ᱵᱟᱹᱱᱩᱜ ᱛᱤᱧ ᱛᱮ? ᱵᱚᱨᱥᱟᱭ ᱩᱭᱦᱟᱹᱨᱟ, ᱪᱮᱫᱟᱜ ᱪᱚᱝ ᱟᱭᱳ ᱵᱟᱵᱟᱣᱟᱜ ᱠᱟᱛᱷᱟ ᱛᱮ ᱢᱤᱫ ᱢᱩᱨᱩᱠ ᱠᱩᱲᱤ ᱦᱚᱯᱚᱱᱤᱧ ᱵᱟᱯᱞᱟ ᱞᱮᱫᱮ᱾ ᱚᱞᱚᱜ ᱯᱟᱲᱦᱟᱣ ᱵᱟᱲᱟᱭᱟᱱ ᱠᱩᱲᱤ ᱜᱤᱫᱽᱨᱟᱹ ᱠᱷᱟᱱ ᱤᱱᱟᱹ ᱛᱟᱲᱟᱢ ᱰᱟᱦᱟᱨ ᱨᱮ ᱡᱟᱸᱜᱮ ᱫᱚ ᱵᱟᱭ ᱦᱩᱭ ᱠᱚᱜᱼᱟ᱾ ᱱᱚᱰᱮ ᱵᱚᱨᱥᱟ ᱟᱡ ᱟᱭᱳ ᱵᱟᱵᱟᱣᱟᱜ ᱦᱚᱸ ᱫᱳᱥ ᱵᱟᱹᱱᱩᱜᱼᱟ᱾ ᱟᱹᱠᱤᱱᱟᱜ ᱨᱤᱱ ᱠᱤᱱ ᱦᱟᱞᱟ ᱟᱠᱟᱫᱟ᱾ ᱵᱟᱯᱞᱟ ᱯᱟᱹᱦᱤᱞ ᱠᱩᱲᱤ ᱜᱤᱫᱽᱨᱟᱹᱣᱟᱜ ᱢᱚᱱᱮ ᱫᱚ ᱪᱤᱠᱟᱹᱢ ᱵᱩᱡᱟ? ᱚᱞᱚᱜ ᱯᱟᱲᱦᱟᱣ ᱠᱩᱲᱤ ᱜᱤᱫᱽᱨᱟᱹ ᱜᱮ ᱱᱟᱯᱟᱭ ᱠᱚ ᱦᱩᱭᱩᱜᱼᱟ, ᱚᱱᱟ ᱦᱚᱸ ᱡᱳᱨ ᱠᱟᱛᱮ ᱫᱚ ᱚᱦᱚᱢ ᱞᱟᱹᱭ ᱠᱮᱭᱟ᱾ ᱥᱚᱢᱟᱡᱽ ᱨᱮ ᱚᱞᱚᱜ ᱯᱟᱲᱦᱟᱣ ᱠᱩᱲᱤ ᱜᱤᱫᱽᱨᱟᱹ ᱜᱮ ᱵᱟᱝ ᱩᱠᱩᱨ ᱠᱚ᱾ 6, 7, 8, ᱵᱚᱲᱚ ᱡᱳᱨ 9, ᱚᱱᱟ ᱦᱚᱸ ᱯᱟᱸᱡᱟ ᱛᱮᱢ ᱴᱷᱮᱠᱚᱢᱚᱜᱼᱟ᱾ ᱫᱤᱱ ᱪᱟᱞᱟᱜ, ᱵᱚᱪᱷᱚᱨ ᱪᱟᱞᱟᱜ, ᱢᱮᱱᱠᱷᱟᱱ ᱥᱤᱯᱩᱨᱩᱥ ᱛᱟᱞᱟᱨᱮ ᱮᱯᱮᱨᱦᱮᱸᱰᱮᱡ ᱫᱚ ᱵᱟᱹᱲᱛᱤ ᱤᱫᱤᱭᱮᱱ ᱜᱮᱭᱟ᱾ ᱵᱚᱨᱥᱟ ᱵᱟᱹᱦᱩ ᱠᱟᱢᱞᱤ ᱦᱚᱸ ᱩᱠᱩᱛᱮ ᱢᱮᱫ ᱫᱟᱜ ᱮ ᱡᱚᱨᱚᱭᱟ ᱟᱨᱮ ᱢᱮᱱ ᱡᱚᱝᱟ, "ᱦᱟᱭ, ᱤᱧ ᱫᱚ ᱵᱮᱱᱟᱦᱟᱜ ᱠᱚ ᱜᱚᱝ ᱠᱤᱫᱤᱧᱟ᱾" ᱢᱤᱫ ᱫᱤᱱ ᱵᱟᱭ ᱡᱤᱣᱤ ᱫᱟᱲᱮᱭᱟᱜ ᱛᱮᱭ ᱢᱮᱱ ᱠᱮᱫ ᱜᱮᱭᱟ, "ᱢᱟ, ᱟᱢ ᱫᱚ ᱫᱤᱥᱚᱢ ᱫᱟᱬᱟᱱ ᱢᱮ, ᱤᱧ ᱫᱩᱧ ᱪᱟᱞᱟᱜ ᱠᱟᱱᱟ᱾" ᱵᱚᱨᱥᱟ ᱟᱸᱡᱚᱢ ᱠᱟᱛᱮ ᱦᱟᱠ ᱪᱟᱠᱟᱣ ᱮ ᱛᱷᱤᱨ ᱮᱱᱟ᱾ ᱠᱩᱞᱤ ᱠᱮᱫᱮᱭᱟᱭ, "ᱪᱮᱫᱟᱜ ᱚᱱᱠᱟᱢ ᱢᱮᱱ ᱮᱫᱟ?" ᱠᱩᱢᱞᱤ ᱫᱚ ᱛᱮᱞᱟ ᱜᱮ ᱵᱟᱭ ᱮᱢ ᱞᱮᱫᱟ᱾ ᱫᱚᱥᱟᱨ ᱦᱤᱞᱳᱜ ᱥᱮᱛᱟᱜ, ᱠᱚᱢᱞᱤ ᱫᱚ ᱚᱲᱟᱜ ᱨᱮ ᱵᱟᱭ ᱧᱮᱞᱚᱜ ᱠᱟᱱᱟ᱾ ᱚᱠᱟᱭᱮᱱᱟᱭ ᱠᱟᱛᱷᱟᱡ? ᱟᱯᱟᱵᱟᱨᱮ ᱚᱲᱟᱜ ᱮ ᱫᱟᱹᱲ ᱟᱠᱟᱫᱟ᱾ ᱵᱚᱨᱥᱩ ᱨᱩᱣᱟᱹᱲ ᱟᱹᱜᱩᱭ ᱪᱟᱞᱟᱣ ᱞᱮᱱ ᱜᱮᱭᱟ, ᱢᱮᱱᱠᱷᱟᱱ ᱢᱤᱫᱴᱟᱝ ᱜᱮ ᱠᱟᱛᱷᱟ, ᱟᱢ ᱡᱟᱶᱟᱭ ᱛᱮᱫᱚ ᱵᱟᱹᱧ ᱡᱟᱶᱟᱭᱚᱜᱼᱟ᱾ ᱫᱤᱥᱚᱢ ᱨᱮ ᱵᱩᱜᱤ ᱛᱮ ᱡᱟᱶᱟᱭ᱾ ᱛᱮᱦᱮᱧ ᱛᱮ ᱠᱚᱢᱞᱤ ᱫᱚ ᱦᱟᱴ ᱯᱟᱛᱟ ᱱᱟᱢᱟᱞ ᱠᱟᱪᱷᱟᱲ ᱫᱟᱬᱟ ᱛᱮᱭ ᱢᱚᱠᱚᱧ ᱟᱠᱟᱱᱟ᱾ ᱵᱟᱹᱨᱥᱟᱹ ᱠᱷᱟᱱ ᱱᱤᱛ ᱦᱚᱸ ᱥᱚᱢᱟᱡᱽ ᱥᱩᱥᱟᱹᱨ ᱠᱟᱹᱢᱤ ᱨᱮ ᱞᱟᱹᱜᱤᱭᱟᱹ ᱯᱟᱲᱟᱣ ᱢᱮᱱᱟᱭᱟ᱾ ᱵᱚᱦᱲᱟ ᱜᱷᱩᱴᱩ ᱢᱤᱫᱩᱱ ᱥᱮᱨᱢᱟ ᱯᱩᱨᱟᱹᱣ ᱨᱮ ᱦᱩᱭᱩᱜᱼᱟ᱾ ᱫᱮᱥ ᱫᱤᱥᱚᱢ ᱠᱷᱚᱱ ᱜᱟᱹᱠᱷᱩᱲ ᱜᱟᱹᱠᱷᱩᱲ ᱥᱩᱥᱟᱹᱨᱤᱭᱟᱹ ᱚᱱᱚᱞᱤᱭᱟᱹ ᱢᱤᱫᱩᱱ ᱰᱟᱹᱦᱤ ᱨᱮᱠᱚ ᱥᱮᱴᱮᱨᱚᱜᱼᱟ᱾ ᱥᱚᱢᱟᱡᱽ ᱨᱮᱭᱟᱜ ᱵᱩᱜᱤ ᱵᱟᱹᱲᱤᱡ ᱠᱚ ᱛᱩᱞᱟᱹ ᱡᱚᱠᱷᱟᱭᱟ᱾ ᱵᱟᱹᱲᱤᱡᱟᱜ ᱠᱚ ᱥᱟᱦᱟᱭᱟ, ᱵᱩᱜᱤᱭᱟᱜ ᱫᱚᱠᱚ ᱟᱯᱱᱟᱨᱟ᱾ ᱟᱭᱢᱟ ᱵᱚᱭᱦᱟ ᱢᱤᱥᱨᱟ ᱟᱠᱚᱣᱟᱜ ᱫᱩᱠ ᱨᱮᱭᱟᱜ ᱠᱟᱛᱷᱟ ᱠᱚ ᱞᱟᱹᱭᱟ ᱥᱚᱞᱦᱮ ᱟᱸᱥ ᱠᱟᱛᱮ᱾ ᱠᱟᱢᱞᱤ ᱦᱚᱸ ᱚᱠᱚᱭᱟᱜ ᱟᱹᱭᱩᱨ ᱛᱮ ᱪᱚᱝ ᱚᱱᱟ ᱢᱤᱫᱩᱱ ᱨᱮ ᱟᱭᱟᱜ ᱫᱩᱠ ᱨᱮᱭᱟᱜ ᱠᱟᱛᱷᱟᱭ ᱞᱟᱹᱞᱟᱹᱭ ᱞᱟᱹᱜᱤᱫ ᱮ ᱥᱮᱴᱮᱨ ᱟᱠᱟᱱᱟ᱾ ᱢᱤᱫ ᱢᱤᱫ ᱛᱮ ᱥᱟᱱᱟᱢ ᱜᱟᱹᱠᱷᱩᱲᱟᱱ ᱠᱚᱠᱚ ᱥᱮᱴᱮᱨᱮᱱᱟ ᱜᱟᱞᱢᱟᱨᱟᱣ ᱠᱚ ᱮᱦᱚᱵ ᱞᱟᱹᱜᱤᱫ᱾ ᱤᱱᱟᱹ ᱦᱤᱞᱳᱜ ᱢᱤᱫᱩᱱ ᱨᱤᱱ ᱢᱟᱨᱟᱝ ᱯᱮᱲᱟ ᱫᱚᱠᱚ ᱧᱩᱢ ᱠᱮᱫᱮᱭᱟ ᱢᱟᱱᱚᱛᱟᱱ ᱵᱟᱹᱨᱥᱟᱹ ᱦᱟᱸᱥᱫᱟ᱾ ᱠᱷᱟᱱ ᱜᱮ ᱥᱞᱳᱜᱟᱱ ᱟᱸᱡᱚᱢᱮᱱᱟ, "ᱥᱚᱢᱟᱡᱽ ᱛᱟᱵᱚᱱ ᱡᱤᱭᱟᱹᱲᱚᱜ ᱢᱟ, ᱡᱤᱭᱟᱹᱲᱚᱜ ᱢᱟ, ᱡᱤᱭᱟᱹᱲᱚᱜ ᱢᱟ, ᱵᱟᱹᱨᱥᱟᱹ ᱦᱟᱸᱥᱫᱟ ᱡᱤᱛᱠᱟᱹᱨ, ᱡᱤᱛᱠᱟᱹᱨ, ᱡᱤᱛᱠᱟᱹᱨ᱾" ᱵᱟᱦᱟ ᱢᱟᱞᱟ ᱛᱮᱭ ᱯᱮᱨᱮᱡ ᱩᱛᱟᱹᱨᱮᱱᱟ ᱢᱟᱨᱟᱝ ᱯᱮᱲᱟ᱾ ᱠᱟᱢᱞᱤ ᱫᱚᱭ ᱠᱚᱭᱚᱜ ᱟᱠᱟᱫ ᱠᱚᱭᱚᱜ ᱜᱮ ᱵᱟᱭ ᱩᱭᱦᱟᱹᱨ ᱫᱟᱲᱮᱭᱟᱜ ᱠᱟᱱᱟ ᱵᱟᱹᱨᱥᱟᱹ ᱥᱚᱢᱟᱡᱽ ᱨᱮ ᱱᱩᱱᱟᱹᱜ ᱠᱚ ᱥᱚᱱᱢᱟᱱᱟᱭᱟ ᱢᱮᱱᱛᱮ᱾ ᱢᱤᱫᱩᱱ ᱢᱩᱪᱟᱹᱫ ᱮᱱᱟ᱾ ᱠᱟᱢᱞᱤ ᱫᱚ ᱢᱚᱱᱮ ᱠᱮᱴᱮᱡ ᱠᱟᱛᱮ ᱵᱟᱹᱭ ᱵᱟᱹᱭ ᱛᱮ ᱵᱟᱹᱨᱥᱟᱹ ᱥᱩᱨ ᱛᱮᱭ ᱦᱮᱡ ᱮᱱᱟ᱾ ᱵᱟᱹᱨᱥᱟᱹᱣᱟᱜ ᱢᱮᱫ ᱨᱮᱭ ᱯᱟᱲᱟᱣᱮᱱ ᱠᱷᱟᱱ ᱵᱟᱹᱨᱥᱟᱹ ᱜᱮᱭ ᱦᱚᱦᱚ ᱟᱫᱮᱭᱟ, "ᱫᱮᱞᱟ, ᱟᱹᱰᱤ ᱥᱟᱺᱜᱤᱧ ᱨᱮᱢ ᱛᱤᱸᱜᱩᱭᱮᱱ ᱫᱚ᱾ ᱤᱧᱤᱧ ᱵᱟᱰᱟᱭᱟ ᱢᱤᱫ ᱫᱤᱱ ᱵᱟᱝ ᱢᱤᱫ ᱫᱤᱱ ᱫᱚᱢ ᱨᱩᱣᱟᱹᱲ ᱦᱤᱡᱩᱜ ᱜᱮᱭᱟ᱾ ᱢᱚᱱᱮ ᱦᱩᱭᱮᱱᱟ ᱛᱤᱥ ᱠᱷᱚᱱ ᱰᱟᱞᱟᱣ ᱟᱠᱟᱱ ᱵᱟᱦᱟ ᱰᱟᱹᱨ ᱨᱮ ᱥᱤᱥᱤᱨ ᱫᱟᱜ ᱮ ᱧᱟᱢ ᱠᱮᱫᱟ᱾ ᱡᱚᱦᱟᱨ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱡᱩᱫᱤ ᱯᱮ ᱠᱩᱥᱤᱭᱟᱜ ᱠᱟᱱ ᱠᱷᱟᱱ ᱱᱚᱣᱟ ᱪᱮᱱᱮᱞ ᱥᱟᱵᱥᱠᱨᱟᱭᱤᱵ ᱯᱮ, ᱟᱨᱦᱚᱸ ᱱᱟᱣᱟ ᱱᱟᱣᱟ ᱠᱟᱹᱦᱱᱤ ᱠᱚ ᱟᱸᱡᱚᱢ ᱠᱷᱟᱹᱛᱤᱨ᱾ ᱡᱚᱦᱟᱨ᱾